ᱥᱟᱱᱟᱢ ᱠᱚ ᱡᱚᱦᱟᱨ ᱜᱮ᱾ ᱛᱚᱵᱮ ᱛᱤᱦᱤᱧ ᱫᱚ ᱛᱟᱢᱩᱞᱯᱩᱨ ᱞᱮ ᱥᱮᱱᱚᱜ ᱠᱟᱱᱟ ᱢᱤᱫ ᱨᱩᱣᱟᱹ ᱦᱚᱲ ᱦᱤᱨᱤ᱾ ᱛᱚ ᱱᱤᱛᱚᱜ ᱜᱟᱹᱰᱤ ᱨᱮ ᱢᱮᱱᱟᱜ ᱞᱮᱭᱟ, ᱰᱟᱦᱟᱨ ᱨᱮ ᱱᱚᱜᱼᱚᱭ ᱧᱮᱞᱚᱜ ᱠᱟᱱᱟ᱾ ᱟᱫᱚ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞ ᱤᱫᱤᱭᱟ᱾ ᱛᱤᱱᱟᱹᱜ ᱫᱷᱟᱹᱵᱤᱡ ᱫᱟᱲᱮᱭᱟᱜᱼᱟ ᱩᱫᱩᱜ ᱵᱚᱱᱟ ᱱᱩᱭ ᱰᱨᱟᱭᱵᱷᱟᱨ ᱛᱟᱞᱮ᱾ ᱱᱤᱛᱚᱜ ᱫᱚ ᱤᱭᱟᱹ ᱞᱮ ᱛᱤᱭᱳᱜ ᱠᱮᱫᱟ, ᱱᱚᱣᱟ ᱫᱚ ᱪᱮᱫ ᱠᱚ ᱢᱮᱛᱟᱜ ᱠᱟᱱᱟ, ᱰᱤᱢᱟᱠᱩᱥᱤ ᱵᱟᱡᱟᱨ᱾ ᱛᱚ ᱱᱚᱸᱰᱮ ᱠᱷᱚᱱ ᱡᱟᱦᱟᱱᱟᱜ ᱡᱚᱢᱟᱜ ᱞᱮ ᱠᱤᱨᱤᱧ ᱛᱟᱨᱟᱭᱟ ᱯᱟᱥᱮᱡ᱾ ᱛᱚᱵᱮ ᱵᱟᱰᱟᱭ ᱜᱮᱭᱟᱵᱚᱱ, ᱨᱩᱣᱟᱹ ᱦᱚᱲ ᱠᱚ ᱦᱤᱨᱤ ᱥᱮᱱᱚᱜ ᱠᱷᱟᱱ ᱢᱟ ᱡᱟᱦᱟᱱᱟᱜ ᱤᱫᱤ ᱛᱚᱨᱟᱭ ᱡᱟᱹᱨᱩᱲᱟ᱾ ᱟᱫᱚ ᱟᱞᱮ ᱦᱚᱸ ᱱᱚᱰᱮ ᱱᱚᱜᱼᱚᱭ ᱟᱯᱮᱞ ᱫᱚᱠᱟᱱᱤᱧ ᱦᱮᱡ ᱠᱟᱱᱟ, ᱠᱩᱞᱤ ᱠᱚᱣᱟ ᱛᱤᱱᱟᱹᱜ ᱠᱚ ᱫᱟᱢᱟᱜᱼᱟ ᱟᱨ ᱛᱤᱱᱟᱹᱜ ᱜᱟᱱᱤᱧ ᱤᱫᱤᱭᱟ᱾ ডালিমটো কিমানকৈ? ডালিম 250। আৰু আপেল নাই? দাম বহুত বাঢ়িছে দাদা, ডালিম। আপেল ন? ᱛᱚᱵᱮ ᱫᱟᱢ ᱠᱚ ᱟᱹᱰᱤ ᱟᱸᱴ ᱨᱟᱠᱟᱵ ᱠᱟᱱᱟ ᱵᱚᱞᱮ, ᱰᱟᱹᱞᱤᱢ ᱦᱚᱸ ᱥᱮ ᱟᱯᱮᱞ ᱠᱚᱦᱚᱸ᱾ ᱟᱫᱚ ᱚᱱᱟᱛᱮ ᱵᱤᱥᱠᱩᱴ ᱤᱧ ᱧᱮᱞ ᱞᱮᱜᱟᱭᱟ, ᱵᱤᱥᱠᱩᱴ ᱦᱚᱸ ᱤᱫᱤᱭᱟ᱾ ᱟᱯᱮᱞ ᱠᱚᱦᱚᱸ ᱟᱨ ᱵᱤᱥᱠᱩᱴ ᱦᱚᱸ ᱧᱮᱞᱟ᱾ ᱚᱠᱟᱴᱟᱜ ᱵᱤᱥᱠᱩᱴ ᱵᱟᱝ ᱤᱫᱤ, ᱟᱹᱰᱤ ᱢᱚᱡᱽ ᱢᱚᱡᱽ ᱵᱤᱥᱠᱩᱴ ᱜᱮ ᱢᱮᱱᱟᱜᱼᱟ, ᱫᱟᱢᱤ ᱫᱟᱢᱤ᱾ ᱛᱚᱵᱮ ᱠᱤᱨᱤᱧ ᱵᱟᱲᱟ ᱠᱮᱫᱟᱞᱮ, ᱟᱫᱚ ᱱᱤᱛᱚᱜ ᱟᱨᱦᱚᱸ ᱞᱮ ᱢᱚᱦᱰᱟᱭᱮᱱᱟ᱾ ᱱᱚᱜᱼᱚᱭ ᱜᱟᱹᱰᱤ ᱨᱮᱞᱮ ᱫᱮᱡ ᱮᱱᱟ, ᱥᱮᱱᱚᱜ ᱨᱮᱜᱮ ᱢᱮᱱᱟᱜ ᱞᱮᱭᱟ᱾ ᱳ ᱥᱚᱨᱤ, ᱛᱷᱚᱲᱟ ᱞᱟᱹᱜᱤᱫ ᱱᱩᱠᱩ ᱵᱟᱠᱚ ᱴᱷᱚᱠᱚᱨ ᱞᱮᱱᱟ᱾ ᱟᱨ ᱱᱚᱣᱟ ᱟᱞᱮᱭᱟᱜ ᱜᱟᱹᱰᱤ ᱛᱮᱦᱚᱸ ᱠᱚ ᱴᱷᱚᱠᱚᱨ ᱠᱚᱣᱟ, ᱵᱟᱝ ᱫᱚ ᱦᱟᱺᱰᱤ ᱧᱩ ᱠᱟᱛᱮ ᱠᱚ ᱪᱟᱞᱟᱜᱼᱟ, ᱥᱟᱭᱤᱰ ᱠᱷᱚᱱ ᱢᱟ ᱟᱪᱠᱟ ᱠᱚ ᱦᱮᱡ ᱮᱱᱟ᱾ ᱟᱭᱳ, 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 ᱱᱚᱰᱮ ᱟᱨᱦᱚᱸ ᱱᱚᱣᱟ ᱵᱮᱴᱟᱨᱤ ᱜᱟᱹᱰᱤ ᱛᱮ ᱛᱷᱚᱲᱟ ᱞᱟᱹᱜᱤᱫ ᱪᱮᱫ ᱞᱮᱠᱟ ᱠᱚ ᱪᱟᱞᱟᱣ ᱫᱟ, ᱟᱭᱳ᱾ ᱛᱚᱵᱮ ᱟᱹᱰᱤ ᱡᱷᱟᱢᱮᱞᱟ ᱨᱮᱞᱮ ᱯᱟᱲᱟᱣᱱᱟ, ᱢᱟᱱᱮ ᱴᱟᱭᱟᱨ ᱪᱟᱠᱟ ᱢᱤᱫᱴᱮᱱ ᱢᱟᱱᱮ ᱯᱟᱢᱪᱟᱨ ᱮᱱ ᱛᱟᱞᱮᱭᱟ᱾ ᱟᱫᱚ ᱢᱤᱫ ᱜᱷᱟᱹᱲᱤ ᱚᱱᱟᱞᱮ ᱡᱩᱛ ᱦᱚᱪᱚᱭᱟ, ᱛᱚᱵᱮ ᱩᱛᱟᱹᱨ ᱟᱨᱦᱚᱸ ᱞᱮ ᱥᱮᱱᱚᱜᱼᱟ᱾ ᱟᱫᱚ ᱱᱚᱰᱮ ᱵᱷᱟᱜᱽᱜᱚ ᱨᱮᱭᱟᱜ ᱱᱚᱰᱮ ᱜᱮ ᱢᱤᱫᱴᱮᱱ ᱠᱟᱹᱴᱤᱡ ᱢᱟᱪᱷᱟ ᱢᱮᱠᱟᱱᱤᱠ ᱢᱮᱱᱟᱭᱟ, ᱟᱨ ᱚᱱᱟ ᱥᱩᱨ ᱨᱮᱜᱮ ᱱᱚᱣᱟ ᱢᱟᱱᱮ ᱪᱟᱠᱟ ᱦᱚᱸ ᱯᱟᱢᱪᱟᱨ ᱮᱱᱟ᱾ ᱟᱫᱚ ᱱᱚᱣᱟ ᱰᱨᱟᱭᱵᱷᱟᱨ ᱢᱟᱱᱮ ᱪᱟᱠᱟᱭ ᱨᱟᱲᱟ ᱪᱷᱟᱰᱟᱣ ᱫᱟ, ᱟᱨ ᱞᱮ ᱡᱩᱛ ᱦᱚᱪᱚᱭᱟ ᱢᱮᱠᱟᱱᱤᱠ᱾ ᱟᱨ ᱱᱚᱰᱮ ᱢᱤᱫᱴᱮᱱ ᱧᱮᱞ ᱫᱟ ᱡᱮ ᱞᱟᱦᱟ ᱛᱮᱢᱟ ᱛᱤ ᱛᱮ ᱯᱮᱴᱮᱨ ᱠᱟᱛᱮ ᱱᱟᱴ ᱠᱚᱠᱚ ᱯᱮᱴᱮᱨ ᱰᱷᱤᱞᱮᱫ ᱛᱟᱦᱮᱱᱟ, ᱱᱤᱛᱚᱜ ᱢᱟ ᱛᱤ ᱛᱮ ᱡᱚᱴᱮᱫ ᱵᱟᱝ ᱦᱩᱭᱩᱜ ᱠᱟᱱᱟ, ᱢᱮᱥᱤᱱ ᱛᱮ ᱢᱟᱱᱮ ᱠᱚ ᱯᱮᱴᱮᱨ ᱫᱟ᱾ ᱟᱫᱚ ᱱᱚᱸᱰᱮ ᱜᱮ ᱠᱟᱭᱟᱜ ᱠᱚᱭᱚᱜ ᱱᱚᱣᱟ ᱠᱚᱜᱮ, ᱱᱤᱭᱟᱹ ᱠᱚᱛᱮ ᱞᱮ ᱢᱟᱹᱞᱩᱝ ᱦᱟᱛᱟᱲᱚᱜᱼᱟ᱾ ᱟᱞᱮᱭᱟᱜ ᱢᱟᱱᱮ ᱟᱹᱣᱨᱤ ᱠᱚ ᱡᱩᱛ ᱛᱟᱞᱮ ᱦᱟᱹᱵᱤᱡ, ᱱᱚᱜᱼᱚᱭ ᱪᱷᱟᱰᱟᱣᱮᱫ ᱛᱟᱞᱮᱭᱟ, ᱡᱩᱛ ᱠᱟᱱᱟᱭ᱾ ᱥᱳ ᱱᱚᱛᱮ ᱫᱚᱠᱟᱱ ᱥᱮᱫ ᱠᱚᱭᱚᱜ ᱛᱮᱢᱟ ᱟᱹᱰᱤ ᱥᱤᱵᱤᱞ ᱧᱮᱞᱚᱜᱚᱜ ᱠᱟᱱ᱾ ᱫᱚᱠᱟᱱᱤ ᱦᱚᱸ ᱵᱟᱭ ᱠᱚᱭᱚᱜ ᱮᱫᱟ, ᱵᱟᱠᱷᱟᱡ ᱤᱧ ᱡᱚᱢ ᱠᱮᱭᱟ᱾